ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱧᱮᱞ ᱞᱮᱜᱮ ᱵᱚᱱ ᱵᱟᱹᱲᱛᱤ ᱠᱷᱚᱵᱚᱨ ᱠᱚ᱾ ᱟᱨ ᱵᱟᱹᱲᱛᱤ ᱠᱷᱚᱵᱚᱨ ᱠᱚ ᱢᱩᱫᱽᱨᱮ ᱟᱨᱦᱚᱸ ᱢᱤᱫᱴᱟᱝ ᱦᱟᱦᱟᱲᱟᱜ ᱠᱷᱚᱵᱚᱨ᱾ ᱢᱮᱱᱫᱚ ᱡᱟᱣᱜᱮ ᱧᱮᱞ ᱟᱠᱟᱱᱟ ᱥᱮ ᱟᱸᱡᱚᱢ ᱟᱠᱟᱱᱟ, ᱡᱟᱦᱟᱸᱭ ᱞᱟᱛᱟᱨ ᱜᱟᱛᱟᱠ ᱨᱮᱱ ᱯᱟᱹᱴᱷᱩᱣᱟᱹ ᱠᱚ ᱠᱟᱱᱟ ᱠᱚ, ᱡᱟᱦᱟᱸᱭ ᱠᱚᱫᱚ Sᱴ, SC, OBC ᱥᱮ ᱫᱚᱞᱤᱛ ᱠᱚ ᱢᱮᱛᱟᱣ ᱠᱚ ᱠᱟᱱᱟ, ᱩᱱᱠᱩ ᱜᱟᱛᱟᱠ ᱨᱮᱱ ᱡᱟᱦᱟᱸᱭ ᱯᱟᱹᱴᱷᱩᱣᱟᱹ ᱠᱚ ᱠᱟᱱᱟ ᱠᱚ, ᱛᱮᱦᱮᱧ ᱩᱱᱠᱩᱣᱟᱜ ᱟᱥᱲᱟ ᱨᱮ ᱥᱮᱱᱚᱜ ᱡᱟᱦᱟᱸ ᱞᱮᱠᱟ ᱢᱤᱫᱴᱟᱝ ᱵᱷᱮᱜᱟᱨ ᱢᱮᱫ ᱛᱮ ᱧᱮᱞᱚᱜᱚᱜ ᱠᱟᱱᱟ, ᱡᱟᱦᱟᱸ ᱞᱮᱠᱟ ᱩᱱᱠᱩ ᱪᱮᱛᱟᱱ ᱨᱮ ᱱᱟᱦᱟᱪᱟᱨ ᱦᱩᱭᱩᱜᱚᱜ ᱠᱟᱱᱟ, ᱟᱨ ᱱᱚᱣᱟ ᱨᱮᱱᱟᱜ ᱫᱟᱹᱭᱠᱟᱹ ᱟᱭᱢᱟ ᱜᱚᱴᱟᱝ ᱢᱮᱱᱟᱜ ᱟᱠᱟᱫ ᱠᱚᱣᱟ᱾ ᱟᱨ ᱱᱚᱝᱠᱟᱱᱟᱜ ᱜᱷᱚᱴᱚᱱ, ᱨᱚᱲ ᱱᱤᱥᱲᱟᱹᱣ ᱨᱮᱱᱟᱜ ᱜᱷᱚᱴᱚᱱ ᱧᱮᱞ ᱧᱟᱢ ᱟᱠᱟᱱᱟ, ᱡᱟᱦᱟᱸ ᱨᱮ ᱵᱟᱫᱽᱫᱷᱚ ᱟᱠᱟᱫ ᱠᱚᱣᱟ ᱠᱚ ᱥᱩᱭᱥᱟᱭᱤᱰ ᱞᱟᱹᱜᱤᱫ ᱛᱮ, ᱚᱱᱠᱟᱱᱟᱜ ᱪᱤᱛᱟᱹᱨ ᱧᱮᱞ ᱧᱟᱢ ᱟᱠᱟᱱᱟ᱾ ᱴᱷᱤᱠ ᱚᱱᱠᱟ ᱜᱮ ᱟᱨᱦᱚᱸ ᱢᱤᱫᱴᱟᱝ ᱪᱤᱛᱟᱹᱨ ᱡᱟᱦᱟᱸ ᱫᱚ ᱥᱟᱢᱟᱝ ᱨᱮ ᱦᱮᱡ ᱟᱠᱟᱱᱟ, ᱢᱮᱱᱫᱚ ᱢᱤᱫᱴᱟᱝ ᱠᱩᱲᱤ ᱜᱤᱫᱟᱹᱨ, ᱦᱩᱰᱤᱧ ᱩᱢᱮᱨ ᱨᱮᱱ ᱠᱩᱲᱤ ᱜᱤᱫᱟᱹᱨ, ᱡᱟᱦᱟᱸᱭ ᱫᱚ ᱠᱞᱟᱥ 7 ᱨᱮ ᱯᱟᱲᱦᱟᱜ ᱟᱭ, ᱩᱱᱤ ᱪᱮᱛᱟᱱ ᱨᱮ ᱡᱟᱦᱟᱸᱭ ᱦᱳᱥᱴᱮᱞ ᱥᱩᱯᱟᱨ ᱠᱟᱱᱟᱭ, ᱦᱳᱥᱴᱮᱞ ᱨᱮᱱ ᱣᱟᱨᱰᱮᱱ ᱡᱟᱦᱟᱸᱭ ᱠᱟᱱᱟᱭ, ᱩᱱᱤ ᱫᱟᱞ ᱛᱚᱞ ᱨᱮᱱᱟᱜ ᱜᱷᱚᱴᱚᱱ ᱥᱟᱢᱟᱝ ᱨᱮ ᱦᱮᱡ ᱟᱠᱟᱱᱟ᱾ ᱚᱱᱟ ᱥᱟᱶ ᱥᱟᱶᱛᱮ ᱡᱟᱦᱟᱸ ᱫᱚ ᱚᱸᱡᱽᱨᱟ ᱫᱟᱜ ᱱᱟᱞᱟ ᱨᱮᱱᱟᱜ, ᱚᱱᱟ ᱱᱟᱞᱟ ᱨᱮᱱᱟᱜ ᱚᱸᱡᱽᱨᱟ ᱫᱟᱜ ᱡᱳᱨ ᱠᱟᱛᱮ ᱧᱩ ᱦᱚᱪᱚ ᱨᱮᱱᱟᱜ ᱜᱷᱚᱴᱚᱱ ᱥᱟᱢᱟᱝ ᱨᱮ ᱦᱮᱡ ᱟᱠᱟᱱᱟ᱾ ᱧᱮᱞᱟᱵᱚᱱ᱾ ᱨᱟᱡᱚᱥᱛᱷᱟᱱ ᱨᱮᱭᱟᱜ ᱡᱳᱫᱷᱯᱩᱨ ᱡᱟᱞᱳᱨ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱡᱟᱦᱟᱸ ᱨᱮ ᱢᱤᱫᱴᱟᱝ ᱥᱠᱩᱞ ᱯᱟᱹᱴᱷᱩᱣᱟᱹ ᱢᱟᱪᱮᱛᱟᱜ ᱢᱤᱫᱴᱟᱝ ᱴᱩᱠᱩᱡ ᱠᱷᱚᱱᱟᱜ ᱫᱟᱜ ᱧᱩ ᱠᱷᱟᱹᱛᱤᱨ ᱛᱮ ᱩᱱᱤ ᱟᱹᱰᱤ ᱡᱟᱹᱥᱛᱤ ᱫᱟᱞ ᱞᱮᱫᱮᱭᱟᱭ, ᱡᱟᱦᱟᱸ ᱠᱷᱟᱹᱛᱤᱨ ᱛᱮ ᱩᱱᱤ ᱜᱤᱫᱽᱨᱟᱹᱭ ᱵᱚᱸᱜᱟ ᱛᱟᱞᱟᱣ ᱟᱠᱟᱱᱟ᱾ ᱟᱨ ᱱᱚᱣᱟ ᱵᱚᱸᱜᱟ ᱛᱟᱞᱟᱣᱮᱱ ᱛᱟᱭᱚᱢ ᱧᱮᱞ ᱟᱠᱟᱱ ᱛᱟᱦᱮᱱᱟ ᱡᱮ ᱟᱹᱰᱤ ᱜᱟᱱ ᱨᱟᱯᱟᱪᱟᱜ ᱦᱚᱸ ᱥᱤᱨᱡᱟᱹᱣ ᱟᱠᱟᱱ ᱛᱟᱦᱮᱱᱟ᱾ ᱱᱚᱣᱟ ᱜᱷᱚᱴᱚᱱᱟ ᱨᱮᱱ ᱫᱳᱥᱤᱫᱟᱨ ᱩᱱᱤ ᱢᱟᱪᱮᱛ ᱠᱚ ᱮᱨᱮᱥᱴ ᱠᱟᱫᱮᱭᱟ᱾ ᱴᱷᱤᱠ ᱱᱚᱝᱠᱟᱱᱟᱜ ᱜᱮ ᱢᱤᱫᱴᱟᱝ ᱜᱷᱚᱴᱚᱱᱟ ᱜᱷᱚᱴᱟᱣ ᱟᱠᱟᱱᱟ ᱡᱷᱟᱲᱠᱷᱚᱸᱰ ᱯᱚᱱᱚᱛ ᱨᱮᱭᱟᱜ ᱜᱟᱲᱣᱟ ᱦᱚᱱᱚᱛ ᱨᱮ, ᱡᱟᱦᱟᱸ ᱫᱚ ᱜᱟᱲᱣᱟ ᱦᱚᱱᱚᱛ ᱨᱮᱭᱟᱜ ᱫᱷᱩᱛᱠᱤ ᱯᱨᱚᱠᱷᱚᱸᱰ ᱨᱮ ᱢᱮᱱᱟᱜ ᱟᱠᱟᱫ ᱠᱟᱥᱛᱩᱨᱵᱟ ᱜᱟᱱᱫᱷᱤ ᱦᱳᱥᱴᱮᱞ ᱨᱮ, ᱡᱟᱦᱟᱸ ᱨᱮ ᱚᱱᱟ ᱦᱳᱥᱴᱮᱞ ᱨᱤᱱᱤᱡ ᱣᱟᱨᱰᱮᱱ ᱢᱤᱫᱴᱟᱝ ᱛᱤᱨᱞᱟᱹ ᱯᱟᱹᱴᱷᱩᱣᱟᱹ ᱠᱟᱧᱪᱚᱱ ᱠᱩᱢᱟᱨᱤ ᱟᱹᱰᱤ ᱡᱟᱹᱥᱛᱤ ᱫᱟᱞ ᱠᱟᱫᱮᱭᱟ ᱢᱮᱱᱛᱮ ᱟᱨᱳᱯ ᱞᱟᱜᱟᱣ ᱟᱠᱟᱱᱟ᱾ ᱥᱟᱶ ᱥᱟᱶᱛᱮ ᱠᱟᱧᱪᱚᱱ ᱠᱩᱢᱟᱨᱤ ᱱᱚᱣᱟ ᱦᱚᱸ ᱞᱟᱹᱭ ᱠᱟᱜᱼᱟ ᱡᱮ ᱩᱱᱤ ᱣᱟᱨᱰᱮᱱ ᱤᱧᱮ ᱫᱟᱞ ᱠᱟᱫᱤᱧᱟᱭ, ᱫᱟᱞ ᱠᱟᱛᱮ ᱱᱟᱹᱞᱤ ᱨᱮᱭᱟᱜ ᱫᱟᱜ ᱮ ᱧᱩ ᱦᱚᱪᱚ ᱠᱟᱫᱤᱧᱟᱭ ᱟᱨ ᱱᱚᱣᱟ ᱫᱟᱞ ᱠᱷᱟᱹᱛᱤᱨ ᱛᱮ ᱩᱱᱤ ᱯᱟᱹᱴᱷᱩᱣᱟᱹ ᱫᱚ ᱯᱩᱨᱟᱹᱯᱩᱨᱤ ᱜᱷᱟᱹᱞ ᱟᱠᱟᱱ ᱛᱟᱦᱮᱱᱟᱭ᱾ ᱠᱟᱧᱪᱚᱱ ᱠᱩᱢᱟᱨᱤ ᱫᱚ ᱫᱷᱩᱨᱠᱤ ᱯᱨᱚᱠᱷᱚᱸᱰ ᱟᱵᱟᱠᱷᱚᱲᱤᱭᱟ ᱯᱚᱧᱪᱟᱭᱮᱛ ᱨᱮᱭᱟᱜ ᱵᱟᱨᱟᱥᱚᱛᱤ ᱟᱛᱳ ᱨᱤᱱᱤᱡ ᱠᱟᱱᱟᱭ᱾ ᱟᱡ ᱵᱟᱵᱟ ᱧᱩᱛᱩᱢ ᱵᱤᱨᱮᱱᱫᱨᱚ ᱵᱷᱩᱸᱭᱟ᱾ ᱵᱤᱨᱮᱱᱫᱨᱚ ᱵᱷᱩᱸᱭᱟ ᱟᱨ ᱠᱟᱧᱪᱚᱱ ᱠᱩᱢᱟᱨᱤ ᱞᱟᱹᱭ ᱠᱮᱫᱟ ᱡᱮ 16 ᱟᱜᱚᱥᱴ ᱦᱤᱞᱳᱜ ᱟᱹᱭᱩᱵ ᱵᱮᱨ 4 ᱵᱟᱡᱟ ᱚᱠᱛᱚ ᱵᱮᱰᱨᱩᱢ ᱨᱮ ᱡᱟᱹᱯᱤᱫ ᱠᱟᱫ ᱛᱟᱦᱮᱱᱟᱭ᱾ ᱩᱱ ᱚᱠᱛᱚ ᱜᱮ ᱣᱟᱨᱰᱮᱱ ᱥᱩᱢᱚᱱ ᱟᱜᱨᱣᱟᱞ ᱚᱸᱰᱮ ᱥᱮᱴᱮᱨᱮᱱᱟᱭ ᱟᱨ ᱵᱚᱸᱜᱟ ᱞᱟᱜᱟᱭ ᱢᱮᱱᱛᱮ ᱩᱱᱤ ᱫᱟᱞ ᱠᱮᱫᱮᱭᱟᱭ ᱟᱨ ᱫᱟᱞ ᱠᱟᱛᱮ ᱱᱟᱹᱞᱤ ᱨᱮᱭᱟᱜ ᱞᱮᱴ ᱫᱟᱜ ᱧᱩ ᱦᱚᱪᱚ ᱠᱮᱫᱮᱭᱟᱭ᱾ आए 2 बजे क्लास से, तो फिर सो गए। मतलब फिर पता नहीं कि हमको का हो गया। तो फिर बेहोश थे ना, तो मैम बहुत मारे, बहुत मारे ना, तो फिर हुर दिए हम, हुर के तो फिर नीचे उतार के, अरे चल नीचे उतरो, होश है हमको। तब हमको कहा, क्या हुआ है मैम के, हम काहे मार रहे हैं? कल नीचे उतरो, उधर बताते हैं। तो नीचे उतरे, तब पर भी मार रहे हैं। पलथिया मार के बैठ लोगे ना, हम नहीं बैठेंगे। तब जबरदस्ती बैठाए, अब मारने लगे हमको। हम रो रो के कह रहे हैं कि हम का हुआ, हमको कुछ नहीं हुआ, काहे मार रहे हैं? तो कहना कि ढेर नखरा लगाए कि ढेर भूख लग रहा है, इसको कह के मार रहे थे। अच्छा। और? और नली के पानी भी पिलाए हैं। नली के पानी पिलाई हैं? वार्डन या टीचर, कौन? वार्डन। वार्डन। लइकन सब धरवा के। अच्छा, सब बच्ची लोग से पकड़वा करके नली के पानी पिलाई हैं। ᱱᱚᱣᱟ ᱜᱷᱚᱴᱚᱱᱟ ᱜᱷᱚᱴᱟᱣᱮᱱ ᱛᱟᱭᱚᱢ ᱟᱡ ᱜᱚ ᱵᱟᱵᱟ ᱠᱷᱚᱵᱚᱨᱟᱫ ᱠᱚᱣᱟ ᱠᱚ ᱡᱮ ᱟᱯᱮ ᱠᱩᱲᱤ ᱪᱮᱛᱟᱱ ᱨᱮ ᱵᱚᱸᱜᱟ ᱞᱟᱫᱮ ᱟᱠᱟᱱᱟᱭ ᱟᱨ ᱟᱯᱮ ᱨᱮᱱ ᱠᱩᱲᱤ ᱤᱫᱤᱭᱮ ᱯᱮ᱾ ᱤᱱᱟᱹ ᱛᱟᱭᱚᱢ ᱟᱠᱚ ᱚᱲᱟᱜ ᱨᱮᱱ ᱥᱟᱶᱛᱮ ᱟᱡ ᱜᱚ ᱵᱟᱵᱟ ᱚᱸᱰᱮ ᱠᱚ ᱥᱮᱴᱮᱨᱮᱱᱟ ᱟᱨ ᱩᱱᱤ ᱠᱩᱲᱤ ᱟᱭᱟᱜ ᱪᱮᱛᱟᱱ ᱨᱮ ᱡᱟᱦᱟᱸ ᱮᱴᱠᱮᱴᱚᱬᱮ ᱟᱨ ᱱᱟᱦᱟᱪᱟᱨ ᱦᱩᱭ ᱟᱠᱟᱱᱟ, ᱚᱱᱟ ᱵᱟᱵᱚᱫ ᱛᱮ ᱟᱡ ᱜᱚ ᱵᱟᱵᱟ ᱞᱟᱹᱭᱟᱫ ᱠᱤᱱᱟᱭ᱾ ᱱᱚᱣᱟ ᱜᱷᱚᱴᱚᱱᱟ ᱟᱸᱡᱚᱢ ᱠᱮᱫ ᱛᱟᱭᱚᱢ ᱩᱱᱠᱩ ᱟᱛᱳ ᱦᱚᱲ ᱟᱹᱰᱤ ᱠᱚ ᱨᱟᱹᱜᱤᱭᱮᱱᱟ ᱟᱨ ᱟᱹᱰᱤ ᱜᱟᱱ ᱦᱚᱲ ᱚᱸᱰᱮ ᱠᱚ ᱥᱮᱴᱮᱨᱮᱱᱟ᱾ ᱥᱮᱴᱮᱨ ᱠᱟᱛᱮ ᱵᱤᱰᱤᱳ ᱚᱨᱩᱱ ᱠᱩᱢᱟᱨ ᱴᱷᱮᱱ ᱠᱚ ᱪᱟᱞᱟᱣ ᱮᱱᱟ, ᱡᱟᱦᱟᱸ ᱨᱮ ᱮᱯᱞᱤᱠᱮᱥᱚᱱ ᱠᱚ ᱚᱞ ᱠᱮᱫᱟ ᱡᱮ ᱠᱟᱥᱛᱩᱨᱵᱟ ᱜᱟᱱᱫᱷᱤ ᱨᱤᱱᱤᱡ ᱡᱟᱦᱟᱸᱭ ᱣᱟᱨᱰᱮᱱ ᱢᱮᱱᱟᱭ ᱠᱟᱫᱮᱭᱟ, ᱩᱱᱤ ᱪᱮᱛᱟᱱ ᱨᱮ ᱮᱠᱥᱮᱱ ᱦᱟᱛᱟᱣ ᱢᱟ᱾ ᱱᱚᱣᱟ ᱠᱚ ᱤᱫᱤ ᱠᱟᱛᱮ ᱦᱚᱞᱟ ᱵᱞᱚᱠ ᱨᱮᱭᱟᱜ ᱦᱮᱰ ᱚᱯᱷᱤᱥ ᱨᱮ ᱯᱟᱹᱴᱷᱩᱣᱟᱹ ᱠᱚ ᱫᱷᱚᱨᱱᱟ ᱠᱚ ᱮᱢ ᱠᱮᱜᱼᱟ᱾ ᱫᱷᱚᱨᱱᱟ ᱮᱢ ᱛᱟᱭᱚᱢ ᱩᱱᱤ ᱣᱟᱨᱰᱮᱱ ᱪᱮᱛᱟᱱ ᱨᱮ ᱡᱟᱛᱮ ᱮᱠᱥᱮᱱ ᱠᱚ ᱦᱟᱛᱟᱣ ᱢᱟ, ᱚᱱᱟ ᱞᱟᱹᱜᱤᱫ ᱛᱮ ᱟᱠᱚ ᱯᱟᱦᱴᱟ ᱠᱷᱚᱱᱟᱜ ᱱᱚᱣᱟ ᱠᱟᱹᱢᱤ ᱦᱚᱨᱟ ᱠᱚ ᱛᱚᱸᱜᱮ ᱫᱚᱦᱚ ᱟᱠᱟᱫ ᱛᱟᱦᱮᱱᱟ᱾ ᱱᱚᱣᱟ ᱤᱫᱤ ᱠᱟᱛᱮ ᱟᱹᱢᱟᱹᱞᱤᱭᱟᱹ ᱯᱟᱦᱴᱟ ᱠᱷᱚᱱᱟᱜ ᱱᱚᱣᱟ ᱠᱚ ᱞᱟᱹᱭ ᱟᱠᱟᱫᱼᱟ ᱡᱮ ᱞᱚᱜᱚᱱ ᱜᱮ ᱩᱱᱤ ᱣᱟᱨᱰᱮᱱ ᱪᱮᱛᱟᱱ ᱨᱮ ᱮᱠᱥᱮᱱ ᱦᱟᱛᱟᱣ ᱦᱩᱭᱩᱜᱼᱟ᱾ ᱱᱚᱣᱟ ᱞᱟᱹᱜᱤᱫ ᱛᱮ ᱟᱹᱢᱟᱹᱞᱤᱭᱟᱹ ᱠᱚ ᱪᱷᱩᱴᱟᱹᱣ ᱨᱮ ᱢᱮᱱᱟᱜ ᱟᱠᱟᱫ ᱠᱚᱣᱟ ᱟᱨ ᱱᱚᱣᱟ ᱜᱷᱚᱴᱚᱱ ᱵᱟᱵᱚᱫ ᱛᱮᱠᱚ ᱛᱩᱱᱠᱷᱤᱭᱮᱫ ᱠᱟᱱᱟ᱾ ᱱᱚᱣᱟ ᱜᱷᱚᱴᱚᱱᱟ ᱨᱮ ᱱᱚᱣᱟ ᱧᱮᱞ ᱧᱟᱢᱚᱜ ᱠᱟᱱᱟ ᱡᱮ ᱱᱟᱦᱟᱜ ᱡᱩᱜᱽ ᱨᱮᱦᱚᱸ ᱟᱸᱫᱷᱟ ᱯᱟᱹᱛᱭᱟᱹᱣ ᱨᱮᱭᱟᱜ ᱜᱷᱚᱴᱚᱱᱟ ᱟᱹᱰᱤ ᱡᱟᱹᱥᱛᱤ ᱵᱟᱹᱲᱛᱤ ᱪᱟᱞᱟᱜ ᱠᱟᱱᱟ᱾ ᱛᱤᱦᱤᱧ ᱱᱩᱭ ᱣᱟᱨᱰᱮᱱ ᱟᱨ ᱢᱟᱪᱮᱛᱟᱹᱱᱤ ᱡᱟᱦᱟᱸ ᱞᱮᱠᱟᱱᱟᱜ ᱟᱹᱠᱤᱱᱟᱜ ᱠᱟᱹᱢᱤ ᱦᱚᱨᱟ ᱠᱤᱱ ᱥᱚᱫᱚᱨ ᱟᱠᱟᱫᱟ, ᱱᱚᱣᱟ ᱤᱫᱤ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ ᱡᱮ ᱱᱟᱦᱟᱜ ᱡᱩᱜᱽ ᱨᱮᱦᱚᱸ ᱦᱚᱲ ᱟᱸᱫᱷᱟ ᱯᱟᱹᱛᱭᱟᱹᱣ ᱪᱮᱛᱟᱱ ᱨᱮ ᱟᱹᱰᱤ ᱡᱟᱹᱥᱛᱤ ᱯᱟᱹᱛᱭᱟᱹᱣ ᱢᱮᱱᱟᱜ ᱟᱠᱟᱫᱟ᱾ ᱠᱷᱟᱥ ᱠᱟᱨᱛᱮ ᱡᱩᱫᱤ ᱢᱮᱱ ᱞᱮᱠᱷᱟᱱ, ᱟᱸᱫᱷᱟ ᱯᱟᱹᱛᱭᱟᱹᱣ ᱪᱮᱛᱟᱱ ᱨᱮᱜᱮ ᱟᱹᱰᱤ ᱜᱟᱱ ᱱᱚᱝᱠᱟᱱ ᱜᱷᱚᱴᱚᱱᱟ ᱜᱷᱚᱴᱟᱜ ᱠᱟᱱᱟ, ᱡᱟᱦᱟᱸ ᱫᱚ ᱜᱷᱚᱴᱟᱣ ᱞᱟᱹᱠᱛᱤ ᱫᱚ ᱵᱟᱝ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱦᱚᱲᱢᱚ ᱨᱩᱢᱩᱭ ᱞᱮᱠᱟᱱᱟᱜ ᱜᱷᱚᱴᱚᱱ ᱠᱟᱱ ᱜᱮᱭᱟ᱾ ᱪᱮᱫᱟᱜ ᱥᱮ ᱡᱷᱟᱲᱠᱷᱚᱸᱰ ᱯᱚᱱᱚᱛ ᱢᱤᱫ ᱚᱠᱛᱚ ᱟᱹᱫᱤᱵᱟᱹᱥᱤ ᱠᱚᱣᱟᱜ ᱱᱚᱣᱟ ᱠᱩᱠᱢᱩ ᱛᱟᱦᱮᱸ ᱠᱟᱱᱟ ᱡᱮ ᱟᱹᱫᱤᱵᱟᱹᱥᱤ ᱠᱚᱣᱟᱜ ᱨᱟᱡᱽ ᱦᱩᱭᱩᱜᱼᱟ, ᱟᱹᱫᱤᱵᱟᱹᱥᱤ ᱠᱚ ᱦᱤᱡᱩᱜᱼᱟ, ᱱᱚᱣᱟ ᱡᱷᱟᱲᱠᱷᱚᱸᱰ ᱯᱚᱱᱚᱛ ᱨᱮᱠᱚ ᱨᱟᱡᱟ, ᱟᱯᱱᱟᱨ ᱞᱮᱠᱟ ᱠᱟᱛᱮ ᱠᱚ ᱵᱟᱧᱪᱟᱜᱼᱟ, ᱟᱯᱱᱟᱨᱟᱜ ᱨᱟᱭ ᱨᱤᱛ ᱟᱹᱨᱤᱪᱟᱹᱞᱤ ᱠᱚ ᱵᱟᱧᱪᱟᱣᱟ, ᱞᱟᱦᱟᱱᱛᱤ ᱰᱟᱦᱟᱨ ᱛᱮᱠᱚ ᱰᱟᱨᱦᱟᱜᱼᱟ᱾ ᱥᱟᱹᱨᱤ ᱜᱮᱛᱚ, ᱛᱤᱦᱤᱧ ᱚᱱᱟ ᱞᱟᱦᱟᱱᱛᱤ ᱰᱟᱦᱟᱨ ᱚᱠᱟᱨᱮ ᱥᱮᱱ ᱟᱠᱟᱱᱟ? ᱛᱤᱦᱤᱧ ᱚᱸᱰᱮ ᱟᱹᱫᱤᱵᱟᱹᱥᱤ ᱫᱚᱞᱤᱛ ᱯᱚᱨᱤᱵᱟᱨ ᱨᱮᱱ ᱜᱤᱫᱟᱹᱨ ᱯᱟᱹᱴᱷᱩᱣᱟᱹ ᱠᱚ ᱛᱤᱦᱤᱧ ᱟᱥᱲᱟ ᱠᱚ ᱪᱟᱞᱟᱜ ᱠᱟᱱᱟ, ᱦᱳᱥᱴᱮᱞ ᱨᱮᱠᱚ ᱛᱟᱦᱮᱱ ᱠᱟᱱᱟ, ᱚᱸᱰᱮᱱ ᱦᱳᱥᱴᱮᱞ ᱥᱩᱯᱟᱨ ᱥᱮ ᱣᱟᱨᱰᱮᱱ ᱡᱟᱦᱟᱸᱭ ᱠᱟᱱᱟᱭ, ᱩᱱᱤ ᱴᱷᱮᱱ ᱫᱟᱞ ᱡᱚᱢ ᱦᱩᱭᱩᱜᱚᱜ ᱠᱟᱱ ᱛᱟᱠᱚᱣᱟ᱾ ᱡᱟᱦᱟᱸ ᱢᱟᱱ ᱛᱟᱦᱟᱸ ᱫᱟᱞ, ᱱᱚᱝᱠᱟ ᱫᱟᱞ ᱡᱮ ᱦᱮᱞᱛᱷ ᱥᱮᱱᱴᱟᱨ ᱥᱮᱱᱚᱜ ᱦᱩᱭᱩᱜᱚᱜ ᱠᱟᱱᱟ᱾ ᱱᱚᱣᱟ ᱛᱚ ᱱᱟᱦᱟᱪᱟᱨ ᱥᱟᱶ ᱥᱟᱶᱛᱮ ᱱᱟᱞᱟ ᱨᱮᱱᱟᱜ ᱫᱟᱜ ᱧᱩ᱾ ᱱᱚᱰᱮ ᱠᱚᱭᱮᱠ ᱜᱩᱞᱟᱹ ᱠᱟᱛᱷᱟ ᱡᱟᱦᱟᱸ ᱫᱚ ᱮᱠᱫᱚᱢ ᱥᱟᱢᱟᱝ ᱨᱮ ᱥᱟᱯᱷᱟ ᱥᱟᱹᱯᱷᱤ ᱦᱮᱡ ᱟᱠᱟᱱᱟ᱾ ᱢᱮᱱᱫᱚ ᱩᱱᱤ ᱫᱟᱞ ᱛᱚᱞ ᱛᱟᱭᱚᱢ ᱚᱲᱟᱜ ᱦᱚᱲ ᱠᱚ ᱯᱷᱳᱱᱟᱫ ᱠᱚ ᱛᱟᱦᱮᱸᱫ ᱡᱮ ᱟᱯᱮ ᱨᱮᱱ ᱜᱤᱫᱟᱹᱨ ᱪᱮᱛᱟᱱ ᱨᱮ ᱵᱚᱸᱜᱟᱭ ᱪᱟᱯᱟᱲ ᱟᱠᱟᱱᱟ, ᱟᱯᱮ ᱦᱤᱡᱩᱜ ᱯᱮ᱾ ᱚᱱᱟ ᱢᱟᱲᱟᱝ ᱡᱟᱦᱟᱸ ᱦᱳᱥᱴᱮᱞ ᱥᱩᱯᱟᱨ ᱢᱮᱱᱫᱚ ᱣᱟᱨᱰᱮᱱᱟᱜ ᱠᱟᱛᱷᱟ ᱡᱟᱦᱟᱸ ᱠᱟᱱ ᱛᱟᱭᱟ, ᱩᱱᱤ ᱢᱮᱱ ᱟᱠᱟᱫ ᱛᱟᱦᱮᱸᱫ ᱮ ᱡᱮ ᱱᱩᱭ ᱜᱤᱫᱟᱹᱨ ᱥᱠᱩᱞ ᱨᱮᱱ ᱥᱮ ᱦᱳᱥᱴᱮᱞ ᱨᱮᱱ ᱟᱫᱟᱨᱥ ᱡᱟᱦᱟᱸᱭ ᱯᱟᱹᱴᱷᱩᱣᱟᱹ ᱢᱮᱱᱟᱜ ᱠᱚᱣᱟ, ᱮᱴᱟᱜ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱩᱱᱠᱩ ᱰᱟᱹᱱ ᱵᱷᱩᱛ ᱨᱮᱱᱟᱜ ᱠᱟᱹᱦᱱᱤ ᱟᱸᱡᱚᱢ ᱠᱟᱛᱮ ᱵᱚᱛᱚᱨ ᱦᱚᱪᱚ ᱠᱚ ᱛᱟᱦᱮᱸᱫ᱾ ᱢᱮᱱᱠᱷᱟᱱ ᱦᱚᱸᱜᱼᱚᱭ ᱱᱚᱣᱟ ᱠᱟᱛᱷᱟ ᱜᱮ ᱡᱚᱠᱷᱚᱱ ᱜᱟᱨᱡᱮᱱ ᱴᱷᱮᱱ ᱞᱟᱹᱭ ᱠᱚ ᱥᱮᱱ ᱟᱠᱟᱱᱟ ᱡᱮ ᱟᱯᱮ ᱨᱮᱱ ᱜᱤᱫᱟᱹᱨ ᱪᱮᱛᱟᱱ ᱨᱮ ᱵᱚᱸᱜᱟᱭ ᱪᱟᱯᱟᱲ ᱟᱠᱟᱱᱟ, ᱤᱫᱤ ᱦᱤᱡᱩᱜ ᱯᱮ ᱥᱮ ᱦᱤᱡᱩᱜ ᱯᱮ, ᱩᱱᱠᱩ ᱠᱚ ᱥᱮᱱ ᱟᱠᱟᱱᱟ, ᱥᱮᱱ ᱟᱠᱟᱱᱟ ᱠᱚ, ᱢᱮᱱᱠᱷᱟᱱ ᱩᱱᱤ ᱜᱤᱫᱟᱹᱨ ᱱᱚᱝᱠᱟ ᱠᱚ ᱫᱟᱞ ᱟᱠᱟᱫᱮᱭᱟ ᱡᱮ ᱩᱱᱤᱭᱟᱜ ᱦᱩᱸᱥ ᱵᱟᱝ ᱛᱟᱦᱮᱸ ᱟᱠᱟᱱ ᱛᱟᱭᱟ᱾ ᱚᱱᱟ ᱛᱟᱭᱚᱢ ᱩᱱᱤ ᱜᱤᱫᱟᱹᱨ ᱱᱚᱣᱟ ᱵᱟᱵᱚᱫ ᱛᱮ ᱴᱷᱟᱲᱚ ᱜᱚᱴᱟ ᱥᱟᱺᱦᱤᱡ ᱮ ᱞᱟᱹᱭ ᱟᱠᱟᱫᱟ ᱡᱮ ᱟᱡ ᱪᱮᱛᱟᱱ ᱨᱮ ᱪᱮᱫ ᱞᱮᱠᱟ ᱱᱟᱦᱟᱪᱟᱨ ᱦᱩᱭ ᱟᱠᱟᱱᱟ, ᱪᱮᱫ ᱞᱮᱠᱟ ᱩᱱᱤ ᱡᱚᱛᱚ ᱦᱚᱲ ᱛᱮ ᱥᱟᱵ ᱠᱟᱛᱮᱫ, ᱥᱟᱵ ᱠᱮᱲᱮ ᱢᱮᱴᱮ ᱠᱟᱛᱮ ᱩᱱᱤ ᱱᱟᱞᱟ ᱨᱮᱱᱟᱜ ᱫᱟᱜ ᱠᱚ ᱧᱩ ᱦᱚᱪᱚ ᱟᱠᱟᱫᱮᱭᱟ᱾ ᱛᱤᱱᱟᱹᱜ ᱢᱟᱨᱟᱝ ᱱᱟᱦᱟᱪᱟᱨ ᱱᱚᱣᱟ! ᱚᱠᱚᱭᱮ ᱵᱷᱟᱹᱵᱤᱛᱚᱜᱼᱟ ᱢᱤᱫᱴᱟᱝ ᱯᱟᱹᱴᱷᱩᱣᱟᱹ ᱪᱮᱛᱟᱱ ᱨᱮ? ᱢᱮᱱᱫᱚ ᱦᱟᱞᱮ ᱜᱮ ᱟᱵᱚ ᱨᱟᱡᱚᱥᱛᱷᱟᱱ ᱨᱮᱱᱟᱜ ᱜᱷᱚᱴᱚᱱᱟ ᱵᱚᱱ ᱧᱮᱞ ᱟᱠᱟᱫᱟ, ᱡᱟᱦᱟᱸ ᱨᱟᱡᱚᱥᱛᱷᱟᱱ ᱨᱮᱱᱟᱜ ᱜᱷᱚᱴᱚᱱ, ᱡᱟᱦᱟᱸ ᱥᱟᱫᱷᱤᱱᱚᱛᱟ ᱫᱤᱵᱚᱥ ᱢᱤᱫ ᱥᱮᱫ ᱯᱟᱞᱟᱜ ᱠᱟᱱᱟ, 75ᱛᱚᱢᱚ ᱚᱢᱨᱤᱛ ᱢᱚᱦᱳᱛᱥᱚᱵ ᱢᱟᱱᱟᱜ ᱠᱟᱱᱟ, ᱴᱷᱤᱠ ᱚᱱᱠᱟᱱ ᱚᱠᱛᱚ ᱨᱮ ᱢᱤᱫ ᱯᱷᱚᱴᱟ ᱫᱟᱜ ᱧᱩ ᱞᱟᱹᱜᱤᱫ, ᱢᱤᱫ ᱴᱷᱚᱯ ᱫᱟᱜ ᱧᱩ ᱞᱟᱹᱜᱤᱫ ᱪᱮᱛᱟᱱ ᱜᱟᱛᱟᱠ ᱨᱮᱱ ᱦᱚᱲᱟᱜ ᱠᱟᱸᱰᱟ ᱠᱷᱚᱱ ᱫᱟᱜ ᱧᱩ ᱨᱮᱱᱟᱜ ᱮ ᱠᱩᱨᱩᱢᱩᱴᱩ ᱞᱮᱫᱟ, ᱨᱤᱠᱟᱹ ᱞᱮᱫᱟᱭ, ᱡᱚᱴᱮᱫ ᱞᱮᱫ ᱛᱟᱦᱮᱸᱫ ᱚᱱᱟ ᱠᱟᱸᱰᱟ᱾ ᱢᱮᱱᱠᱷᱟᱱ ᱟᱵᱚ ᱵᱚᱱ ᱵᱟᱲᱟᱭ ᱛᱟᱦᱮᱸᱫ ᱡᱮ ᱫᱟᱜ ᱜᱮ ᱡᱤᱣᱤ ᱠᱟᱱᱟ, ᱡᱚᱞ ᱦᱤ ᱡᱤᱵᱚᱱ, ᱵᱟᱲᱟᱭ ᱛᱟᱦᱮᱸᱫ ᱵᱚᱱ, ᱢᱮᱱᱠᱷᱟᱱ ᱚᱱᱟ ᱫᱟᱜ ᱜᱮ ᱡᱤᱣᱤᱭ ᱦᱟᱛᱟᱣ ᱠᱮᱫᱟ᱾ ᱩᱱᱤ ᱦᱩᱰᱤᱧ ᱦᱩᱰᱤᱧ ᱜᱤᱫᱟᱹᱨᱟᱜ, ᱢᱮᱱᱫᱚ 8 ᱵᱚᱪᱷᱚᱨ ᱨᱮᱱ ᱜᱤᱫᱟᱹᱨᱟᱜ, ᱨᱟᱡᱚᱥᱛᱷᱟᱱ ᱨᱮᱱ ᱜᱤᱫᱟᱹᱨᱟᱜ ᱡᱤᱣᱤ ᱦᱟᱛᱟᱣ ᱟᱠᱟᱫ ᱛᱟᱭᱟᱭ ᱫᱟᱜ ᱠᱷᱟᱹᱛᱤᱨ ᱛᱮ᱾ ᱠᱷᱟᱹᱞᱤ ᱪᱮᱫ ᱩᱱᱤᱭᱟᱜ ᱠᱟᱹᱭ ᱛᱟᱦᱮᱸ ᱠᱟᱱᱟ ᱡᱮ ᱩᱱᱤ ᱞᱟᱛᱟᱨ ᱜᱟᱛᱟᱠ ᱨᱮᱱᱮ ᱛᱟᱦᱮᱸ ᱠᱟᱱᱟ᱾ ᱴᱷᱤᱠ ᱱᱚᱝᱠᱟᱱ ᱜᱷᱚᱴᱚᱱ ᱜᱮ ᱟᱨᱦᱚᱸ ᱢᱤᱫ ᱫᱷᱟᱣ ᱥᱟᱢᱟᱝ ᱨᱮ ᱦᱮᱡ ᱟᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱜ ᱜᱷᱚᱴᱚᱱ᱾ ᱡᱷᱟᱲᱠᱷᱚᱸᱰ ᱯᱚᱱᱚᱛ ᱨᱮᱦᱚᱸ ᱡᱮ ᱢᱤᱫᱴᱟᱝ ᱫᱚᱞᱤᱛ ᱠᱩᱲᱤ ᱜᱤᱫᱟᱹᱨ ᱦᱳᱥᱴᱮᱞ ᱨᱮ ᱛᱟᱦᱮᱱ ᱚᱠᱛᱚ ᱩᱱᱤᱭᱟᱜ ᱦᱚᱲᱢᱚ ᱵᱟᱹᱲᱤᱡ ᱛᱟᱦᱮᱸ ᱠᱟᱱ ᱛᱟᱭᱟ, ᱡᱟᱦᱟᱸ ᱠᱷᱟᱹᱛᱤᱨ ᱩᱱᱤ ᱜᱤᱛᱤᱡ ᱠᱟᱛᱮ ᱮ ᱛᱟᱦᱮᱸ ᱟᱠᱟᱱ ᱛᱟᱦᱮᱸᱫ ᱮ᱾ ᱢᱮᱱᱠᱷᱟᱱ ᱣᱟᱨᱰᱮᱱ ᱦᱮᱡ ᱠᱟᱛᱮ ᱩᱱᱤ ᱟᱬᱜᱚᱱᱮ ᱢᱮᱱ ᱠᱟᱣᱫᱮᱭᱟ, ᱚᱸᱰᱮ ᱠᱷᱚᱱ ᱵᱮᱨᱮᱫ ᱮ ᱢᱮᱱ ᱠᱟᱣᱫᱮᱭᱟ, ᱢᱮᱱᱠᱷᱟᱱ ᱦᱚᱲᱢᱚ ᱵᱟᱹᱲᱤᱡ ᱠᱷᱟᱹᱛᱤᱨ ᱩᱱᱤ ᱵᱟᱭ ᱵᱮᱨᱮᱫ ᱫᱟᱲᱮ ᱠᱟᱣᱫᱟ᱾ ᱟᱨ ᱵᱟᱭ ᱵᱮᱨᱮᱫ ᱫᱟᱲᱮᱭᱟᱜ ᱛᱮᱜᱮ ᱩᱱᱤ ᱣᱟᱨᱰᱮᱱ ᱡᱟᱦᱟᱸ ᱢᱟᱱ ᱛᱟᱦᱟᱸᱭ ᱫᱟᱞ ᱟᱠᱟᱫᱮᱭᱟ, ᱡᱟᱦᱟᱸ ᱢᱟᱱ ᱛᱟᱦᱟᱸᱭ ᱱᱟᱦᱟᱪᱟᱨ ᱟᱠᱟᱫᱟ ᱩᱱᱤ ᱪᱮᱛᱟᱱ ᱨᱮ᱾ ᱦᱟᱦᱟᱲᱟᱜ ᱜᱷᱚᱴᱚᱱ ᱵᱟᱝ ᱠᱟᱱᱟ ᱠᱤ? ᱟᱨ ᱚᱱᱟ ᱵᱤᱨᱩᱫᱽ ᱨᱮ ᱚᱲᱟᱜ ᱦᱚᱲ ᱠᱚ ᱠᱮᱥ ᱟᱠᱟᱫᱟ, ᱱᱚᱣᱟ ᱨᱮᱱᱟᱜ ᱛᱩᱱᱠᱷᱤ ᱛᱚᱞᱟᱥ ᱠᱚ ᱠᱷᱚᱡ ᱟᱠᱟᱱᱟ᱾ ᱡᱟᱦᱟᱸᱭ ᱛᱷᱟᱱᱟ ᱯᱨᱚᱵᱷᱟᱨᱤ ᱠᱟᱱᱟᱭ, ᱩᱱᱤ ᱦᱚᱸᱭ ᱥᱮᱱ ᱟᱠᱟᱱᱟ ᱱᱚᱣᱟ ᱨᱮᱱᱟᱜ ᱛᱩᱱᱠᱷᱤ ᱛᱚᱞᱟᱥ᱾ ᱟᱨ ᱱᱚᱣᱟ ᱨᱮᱱᱟᱜ ᱡᱚᱛᱚ ᱞᱮᱠᱟᱱ ᱟᱯᱰᱮᱴ ᱟᱯᱮ ᱴᱨᱟᱭᱤᱵᱽ ᱴᱤᱵᱷᱤ ᱨᱮᱯᱮ ᱧᱟᱢᱟ᱾